ᱵᱟᱝ, ᱛᱮᱦᱮᱧ ᱫᱚ ᱦᱩᱭᱩᱜ ᱠᱟᱱᱟ ᱟᱵᱚ ᱡᱟᱱᱛᱷᱟᱲ᱾ ᱟᱪᱪᱷᱟ, ᱡᱟᱱᱛᱷᱟᱲ ᱫᱚ ᱪᱮᱫ ᱞᱮᱠᱟ ᱵᱚᱱ ᱤᱭᱟᱹᱭᱮᱫᱟ ᱡᱟᱱᱛᱷᱟᱲ? 5 ᱵᱚᱪᱷᱚᱨ ᱯᱚᱨ, ᱵᱟᱝᱠᱷᱟᱱ 4 ᱵᱚᱪᱷᱚᱨ ᱯᱚᱨ ᱚᱱᱠᱟ ᱵᱚᱸᱜᱟ ᱦᱩᱭᱩᱜᱼᱟ᱾ ᱢᱤᱫᱴᱟᱝ ᱥᱩᱠᱨᱤ ᱟᱨ ᱢᱤᱫᱴᱟᱝ ᱵᱷᱤᱰᱤ, ᱱᱚᱣᱟ ᱫᱚ ᱜᱤᱫᱟᱹᱨ ᱯᱤᱫᱟᱹᱨ ᱢᱤᱦᱩ ᱢᱮᱨᱚᱢ ᱜᱟᱶᱛᱟ ᱨᱮ ᱟᱹᱰᱤ ᱥᱟᱯᱷᱟ ᱛᱟᱦᱮᱱ ᱠᱷᱟᱡ, ᱟᱫᱚ 5 ᱵᱚᱪᱷᱚᱨ ᱯᱚᱨᱮ ᱱᱚᱣᱟ ᱫᱚ ᱠᱟᱹᱢᱤ ᱦᱩᱭᱩᱜᱼᱟ᱾ ᱟᱫᱚ ᱚᱱᱟᱜᱤᱧ ᱢᱮᱛᱟᱣ ᱠᱚᱣᱟ, ᱤᱧ ᱱᱚᱝᱠᱟᱱ ᱞᱟᱴ ᱯᱟᱴᱟᱣᱮᱱ ᱛᱟᱵᱚᱱ, ᱛᱟᱦᱞᱮ ᱯᱮ ᱫᱟᱲᱮᱭᱟᱜ ᱠᱷᱟᱡ ᱫᱚ ᱢᱟ ᱠᱟᱹᱢᱤ ᱯᱮ, ᱤᱧ ᱛᱟᱦᱮᱱ ᱨᱮ, ᱟᱨ ᱵᱟᱯᱮ ᱠᱟᱹᱢᱤ ᱠᱟᱫᱟ᱾ ᱟᱫᱚ ᱚᱱᱠᱟ ᱜᱮ ᱜᱟᱞᱢᱟᱨᱟᱣ ᱠᱟᱛᱮ ᱟᱫᱚ ᱵᱟᱠᱚ ᱡᱟᱣᱨᱟᱜ ᱠᱟᱱᱟ᱾ ᱜᱤᱫᱽᱨᱟᱹ ᱢᱚᱛ ᱵᱟᱹᱱᱩᱜᱼᱟ, ᱟᱛᱳ ᱨᱮ ᱢᱚᱛ ᱵᱟᱹᱱᱩᱜᱼᱟ, ᱱᱤᱭᱟᱹ ᱵᱟᱠᱚ ᱡᱟᱣᱨᱟᱜ ᱠᱟᱱᱟ᱾ ᱟᱫᱚᱧ ᱢᱮᱱᱫᱟ, ᱢᱟ ᱡᱟᱦᱟᱸ ᱞᱮᱠᱟᱛᱮ ᱱᱤᱭᱟᱹ ᱫᱚ ᱠᱟᱹᱢᱤ ᱪᱷᱩᱴᱤ ᱠᱟᱛᱮ, ᱱᱤᱭᱟᱹ ᱫᱚ ᱠᱟᱹᱢᱤ ᱪᱷᱩᱴᱤ ᱜᱮᱛᱟ ᱵᱚᱱ᱾ ᱟᱨ ᱥᱚᱦᱨᱟᱭ ᱨᱮ ᱢᱤᱫ ᱫᱚᱢ ᱯᱮ ᱡᱟᱣᱨᱟᱜ ᱛᱟᱵᱚᱱᱟ, ᱥᱚᱦᱨᱟᱭ ᱨᱮ ᱞᱟᱹᱭ ᱛᱟᱵᱚᱱᱟ, ᱵᱤᱱᱛᱤ ᱵᱷᱟᱹᱴᱤ, ᱵᱚᱸᱜᱟ ᱵᱩᱨᱩ, ᱵᱟᱰᱟᱭ ᱫᱚ ᱡᱚᱛᱚ ᱯᱮ ᱵᱟᱰᱟᱭ ᱜᱮᱭᱟ, ᱠᱤᱱᱛᱩ ᱱᱤᱭᱚᱢ ᱫᱚ ᱵᱟᱯᱮ ᱵᱟᱰᱟᱭ ᱫᱟᱲᱮᱭᱟᱜ ᱠᱟᱱᱟ᱾ ᱡᱟᱱᱛᱷᱟᱲ ᱨᱮᱫᱚ ᱪᱮᱫ ᱞᱮᱠᱟ, ᱚᱱᱟ ᱵᱚᱸᱜᱟ ᱵᱩᱨᱩ ᱪᱮᱫ ᱞᱮᱠᱟ? ᱦᱮᱸ, ᱢᱟᱱᱮ ᱚᱠᱟ ᱦᱚᱨᱟᱛᱮ ᱢᱚᱡᱚᱜ ᱛᱟᱵᱚᱱᱟ, ᱜᱟᱶᱛᱟ ᱞᱮ ᱢᱚᱡᱽ ᱛᱟᱦᱮᱱᱟ, ᱚᱱᱟ ᱰᱟᱦᱟᱨ ᱫᱚ ᱵᱟᱝᱠᱚ ᱵᱟᱰᱟᱭ ᱫᱟᱲᱮᱭᱟᱜ ᱠᱟᱱᱟ᱾ ᱟᱨ ᱚᱱᱟ ᱰᱟᱦᱟᱨ ᱜᱮ ᱵᱟᱠᱚ ᱟᱹᱜᱩᱭᱮᱫ ᱠᱷᱟᱡ ᱫᱚ, ᱛᱚ ᱮᱭᱨᱚᱠᱚᱢ ᱵᱮᱯᱟᱨ᱾ ᱟᱨ ᱤᱧᱦᱚᱸ ᱟᱭᱢᱟ ᱫᱤᱱᱤᱧ ᱠᱟᱹᱢᱤ ᱠᱮᱫᱟ, ᱟᱭᱢᱟ ᱫᱤᱱᱤᱧ ᱠᱟᱹᱢᱤ ᱠᱮᱫᱟ, ᱟᱭᱢᱟ ᱫᱤᱱ ᱢᱟᱱᱮ ᱥᱮᱫᱟᱭ ᱛᱷᱚᱲᱟᱧ ᱢᱮᱱ ᱧᱚᱜ ᱟᱢ ᱜᱮ, ᱛᱷᱚᱲᱟᱧ ᱟᱲᱟᱝ ᱧᱚᱜ ᱟᱢ ᱜᱮ᱾ ᱥᱮᱫᱟᱭ ᱦᱚᱭ ᱫᱟᱜ ᱠᱮᱫᱟ ᱠᱷᱩᱵ ᱢᱟᱴ ᱢᱟᱨᱟᱝ ᱢᱟᱪᱷᱟ, ᱡᱟᱦᱮᱨ ᱫᱟᱨᱮ ᱩᱞᱴᱟᱹᱣ ᱮᱱᱟ᱾ ᱟᱫᱚ ᱦᱟᱯᱲᱟᱢ ᱠᱚᱠᱚ, ᱦᱟᱲᱟᱢ ᱦᱚᱲ ᱠᱚ ᱛᱟᱦᱮᱱᱟ᱾ ᱟᱫᱚ ᱦᱟᱲᱟᱢ ᱦᱚᱲ ᱠᱚ ᱛᱟᱦᱮᱱ ᱠᱷᱟᱡ ᱫᱚ ᱩᱱᱠᱩ ᱠᱚ ᱠᱟᱹᱢᱤᱭᱟ, ᱚᱱᱠᱟ ᱠᱚ ᱠᱟᱹᱢᱤ ᱦᱚᱪᱚᱭᱤᱧᱟᱹ᱾ ᱟᱫᱚᱧ ᱢᱮᱛᱟᱣ ᱠᱚ ᱠᱟᱱᱟ, ᱤᱧ ᱫᱚ ᱵᱟᱹᱧ ᱠᱟᱹᱢᱤᱭᱟ, ᱵᱟᱞᱮ ᱠᱟᱹᱢᱤᱭᱟ, ᱟᱞᱮ ᱫᱚ ᱦᱚᱲ ᱡᱚᱲ ᱵᱟᱹᱱᱩᱜ ᱞᱮᱭᱟ, ᱟᱯᱮ ᱜᱟᱶᱛᱟ ᱨᱮ ᱦᱚᱲ ᱧᱮᱞ ᱯᱮ, ᱨᱩᱢ ᱵᱚᱸᱜᱟ ᱠᱚᱯᱮ ᱡᱟ ᱠᱟᱱᱟ ᱥᱟᱶᱛᱟ ᱥᱚᱢᱟᱡᱽ ᱨᱮᱭᱟᱜ, ᱚᱱᱟ ᱠᱚ ᱠᱷᱚᱨᱚᱪ ᱠᱷᱚᱨᱪᱟ ᱠᱟᱛᱮ ᱨᱩᱢ ᱵᱚᱸᱜᱟ ᱠᱚᱯᱮ, ᱟᱞᱮ ᱫᱚ ᱵᱟᱞᱮ ᱠᱟᱹᱢᱤᱭᱟ᱾ ᱚᱱᱠᱟ ᱠᱟᱛᱷᱟ ᱫᱚ ᱦᱩᱭᱮᱱᱟ᱾ ᱟᱫᱚ ᱱᱚᱣᱟ ᱠᱚᱨᱮ ᱢᱚᱫᱽᱫᱷᱮ ᱠᱷᱟᱱ ᱨᱮ ᱛᱟᱦᱮᱸ ᱠᱟᱱᱟ ᱞᱟᱹᱴᱷᱩᱨ ᱵᱩᱨᱟ, ᱟᱸᱡᱚᱢ ᱴᱷᱤᱠ ᱵᱤᱱ, ᱞᱟᱹᱴᱷᱩᱨ ᱵᱩᱨᱟ ᱫᱤᱦᱨᱤ ᱦᱟᱲᱟᱢ᱾ ᱞᱟᱹᱴᱷᱩᱨ ᱦᱟᱲᱟᱢ ᱫᱤᱦᱨᱤ ᱦᱟᱲᱟᱢᱮ ᱛᱟᱦᱮᱸ ᱠᱟᱱᱟ᱾ ᱟᱨ ᱱᱚᱛᱮ ᱠᱷᱚᱨᱱᱟ ᱢᱟᱹᱡᱷᱤ, ᱛᱟᱨᱟᱥᱚ ᱵᱷᱩᱴᱠᱟᱹ ᱢᱟᱹᱡᱷᱤ, ᱱᱤᱭᱟᱹ ᱱᱩᱠᱩ ᱠᱚ ᱠᱷᱚᱡᱽ ᱛᱚᱞᱟᱥ ᱠᱟᱛᱮᱫ ᱟᱫᱚ ᱪᱟᱹᱨᱩᱦᱟ ᱞᱮ ᱟᱨᱟᱢᱵᱚ ᱠᱮᱫᱟ᱾ ᱦᱟᱴᱟᱜ, ᱱᱟᱣᱟ ᱦᱟᱴᱟᱜ, ᱟᱨ ᱩᱱᱠᱩ ᱯᱮ ᱦᱚᱲ ᱠᱚ ᱨᱩᱢᱮᱱᱟ, ᱯᱮ ᱦᱚᱲ, ᱦᱮᱸ, ᱯᱮ ᱦᱚᱲ ᱜᱟᱱ ᱠᱚ ᱨᱩᱢᱮᱱᱟ᱾ ᱩᱱᱠᱩ ᱚᱲᱟᱜ ᱨᱮᱠᱚ ᱟᱹᱜᱩ ᱠᱟᱛᱮ ᱱᱟᱭᱠᱮ ᱠᱟᱛᱮ ᱠᱚ ᱫᱚᱦᱚᱭᱮᱫ ᱠᱚᱣᱟ, ᱩᱱᱠᱩ ᱠᱚ ᱨᱩᱢᱮᱱᱟ᱾ ᱚᱸᱰᱮ ᱡᱟᱦᱮᱨ ᱛᱷᱟᱱ ᱨᱮ ᱨᱩᱢ ᱠᱟᱛᱮ ᱚᱱᱟ ᱱᱟᱣᱟ ᱦᱟᱴᱟᱜ ᱠᱚ ᱥᱚᱨᱮᱫ ᱠᱚᱣᱟ, ᱠᱚ ᱨᱩᱢᱮᱱᱟ᱾ ᱨᱩᱢ ᱠᱟᱛᱮ ᱟᱫᱚ ᱢᱮᱱ ᱠᱮᱫᱟ, "ᱟᱞᱮ ᱫᱚ ᱵᱟᱞᱮ ᱪᱟᱞᱟᱣᱟ ᱱᱚᱰᱮ, ᱟᱯᱮ ᱪᱟᱞᱟᱣ ᱯᱮ, ᱧᱮᱞ ᱯᱮ᱾" ᱵᱟᱠᱚ ᱚᱪᱚᱜ ᱞᱮᱱᱟ, ᱵᱟᱨᱮ ᱵᱟᱨ ᱦᱟᱴᱟᱜ᱾ ᱟᱫᱚ ᱵᱟᱠᱚ ᱚᱪᱚᱜ ᱞᱮᱱ ᱞᱮᱠᱟᱱ ᱫᱷᱟᱨᱟ ᱨᱮ ᱩᱱᱟᱹᱜ ᱟᱹᱰᱤ ᱵᱟᱨ ᱯᱩᱨᱩᱥ ᱠᱟᱛᱮᱧ ᱯᱟᱨᱚᱢ ᱜᱚᱫ ᱠᱮᱫᱟ᱾ ᱵᱟᱨ ᱯᱩᱨᱩᱥ ᱵᱟᱵᱟ ᱛᱟᱠᱚ ᱟᱵᱚ ᱢᱤᱫᱴᱮᱱ ᱞᱤᱧ ᱯᱟᱨᱚᱢ ᱠᱮᱫᱟ, ᱛᱟᱨᱯᱚᱨᱮ ᱟᱞᱮ ᱟᱵᱚ ᱱᱚᱜᱼᱚᱭ ᱯᱟᱨᱚᱢᱚᱜ ᱠᱟᱱᱟ᱾ ᱵᱟᱨ ᱯᱩᱨᱩᱥ ᱦᱩᱭᱩᱜ ᱠᱟᱱᱟ᱾ ᱛᱚᱵᱮ ᱟᱫᱚ ᱱᱤᱛᱚᱜ ᱫᱚᱧ ᱞᱟᱸᱜᱟ ᱮᱱᱟ, ᱟᱫᱚ ᱵᱟᱝ, ᱟᱫᱚ ᱩᱱᱤ ᱠᱚᱲᱟᱧ ᱢᱮᱛᱟᱭ ᱠᱟᱱᱟ, ᱜᱚᱲᱚᱢ ᱠᱚᱲᱟ, ᱢᱮᱛᱟᱭ ᱠᱟᱹᱱᱟᱹᱧ, "ᱢᱟᱭᱟ ᱛᱚᱵᱮᱢ ᱫᱚᱦᱚ ᱫᱟᱲᱮᱭᱟᱜ ᱠᱷᱟᱡ ᱫᱚ ᱫᱚᱦᱚᱭ ᱢᱮ, ᱟᱨ ᱵᱟᱢ ᱫᱚᱦᱚᱭ ᱠᱷᱟᱡ ᱫᱚ ᱡᱤᱵᱟᱹ ᱠᱟᱛᱟ ᱠᱚ ᱵᱚᱲᱚ ᱦᱚᱲ ᱠᱚ ᱧᱮᱞ ᱦᱚᱪᱚ᱾" ᱟᱫᱚ ᱧᱮᱞ ᱫᱚ ᱧᱮᱞ ᱞᱮᱜᱟᱭᱮᱫ ᱜᱮᱭᱟ, ᱠᱟᱹᱢᱤ ᱫᱚᱭ ᱠᱟᱹᱢᱤᱭᱮᱫ ᱜᱮᱭᱟ᱾ ᱠᱷᱟᱹᱞᱤ ᱫᱚᱧ ᱞᱟᱹᱭ ᱪᱟᱵᱟᱣ ᱟᱠᱟᱫ ᱛᱮᱜᱮ, ᱟᱫᱚ ᱠᱳᱱᱳ ᱵᱚᱛᱚᱨ ᱵᱟᱹᱱᱩᱜᱼᱟ, ᱠᱳᱱᱳ ᱵᱚᱛᱚᱨ ᱵᱟᱹᱱᱩᱜᱼᱟ᱾ ᱵᱷᱟᱜᱤ ᱥᱟᱯᱷᱟ, ᱛᱚᱵᱮ ᱵᱟᱹᱲᱛᱤ ᱱᱤᱭᱚᱢ ᱢᱮᱱᱟᱜᱼᱟ᱾ ᱱᱤᱭᱚᱢ ᱴᱷᱤᱠ ᱵᱟᱢ ᱛᱟᱲᱟᱢ ᱫᱟᱲᱮᱭᱟᱜᱼᱟ, ᱠᱚᱲᱟ ᱦᱚᱲ ᱠᱟᱱᱟ ᱠᱚ ᱥᱮ᱾ ᱦᱮᱸ, ᱪᱮᱫ ᱠᱚ ᱱᱤᱭᱚᱢ ᱢᱮᱱᱟᱜᱼᱟ? ᱟᱹᱰᱤ ᱟᱹᱰᱤ ᱱᱤᱭᱚᱢ ᱢᱮᱱᱟᱜᱼᱟ᱾ ᱱᱤᱭᱚᱢ ᱦᱚᱲ ᱥᱚᱸᱜᱮ ᱡᱟᱜ ᱡᱚᱴᱮᱫ ᱦᱟᱞᱠᱟ ᱵᱟᱹᱱᱩᱜᱼᱟ᱾ ᱪᱩᱴᱤ ᱛᱷᱟᱢᱟᱠᱩᱨ ᱟᱢᱟᱜ ᱡᱩᱫᱟᱹᱭᱟ ᱧᱩᱭ ᱢᱮ, ᱦᱚᱲᱟᱜ ᱟᱞᱚᱢ ᱡᱚᱴᱮᱫ ᱟᱹᱜᱩᱭᱟ᱾ ᱦᱟᱺᱰᱤ ᱯᱟᱹᱣᱨᱟᱹ ᱧᱩ, ᱦᱟᱺᱰᱤ ᱧᱩ ᱯᱟᱹᱣᱨᱟᱹ ᱤᱥᱟᱹ ᱡᱩᱥᱟᱹ ᱟᱞᱚᱢ ᱧᱩᱭᱟ᱾ ᱚᱱᱮᱠ ᱠᱤᱪᱷᱩ ᱚᱱᱟ ᱱᱤᱭᱚᱢ ᱠᱟᱹᱱᱩᱱ ᱢᱮᱱᱟᱜᱼᱟ᱾ ᱟᱨ ᱧᱤᱫᱟᱹ ᱦᱚᱸ ᱠᱩᱲᱤ ᱠᱚᱲᱟ ᱠᱟᱱᱟᱢ, ᱜᱤᱛᱤᱡ ᱟᱢ ᱟᱭᱳ ᱥᱟᱞᱟᱜ, ᱚᱱᱟ ᱠᱚᱦᱚᱸ ᱵᱟᱝ ᱪᱟᱞᱟᱜ ᱠᱟᱱᱟ᱾ ᱛᱟᱨᱯᱚᱨᱮ ᱪᱟᱝᱲᱟ ᱫᱟᱨᱟᱢ ᱢᱮᱱᱟᱜᱼᱟ᱾ ᱚᱱᱟ ᱠᱚ ᱫᱟᱨᱟᱢ ᱞᱮᱠᱷᱟᱡ ᱱᱚᱣᱟ ᱠᱚ ᱡᱤᱱᱤᱥ ᱴᱷᱤᱠ ᱵᱟᱢ ᱫᱟᱲᱮᱭᱟᱜᱼᱟ᱾ ᱩᱱᱟᱹᱜ ᱜᱟᱱ ᱨᱮᱭᱟᱜ ᱠᱟᱛᱷᱟ ᱟᱢᱤᱧ ᱞᱟᱹᱭᱟᱢ ᱠᱟᱱᱟ᱾ ᱛᱚ ᱟᱫᱚ ᱚᱱᱟ ᱠᱚᱧ ᱢᱮᱱ ᱵᱟᱲᱟ ᱟᱠᱟᱫ ᱛᱮᱜᱮ ᱟᱫᱚᱧ ᱢᱮᱛᱟᱭ ᱜᱮᱭᱟ, ᱚᱛ ᱨᱮᱢ ᱜᱤᱛᱤᱡᱼᱟ, ᱠᱚᱵᱚᱨ ᱱᱚᱜᱼᱚᱭ ᱤᱫᱤ ᱢᱮ, ᱞᱮᱯ ᱱᱚᱜᱼᱚᱭ ᱤᱫᱤ ᱢᱮ, ᱮᱱᱦᱚᱸ ᱵᱚᱞᱮ ᱱᱚᱣᱟ ᱠᱚᱫᱚ ᱟᱞᱚᱢ ᱵᱟᱹᱲᱤᱡ ᱛᱟᱞᱟᱝᱟ᱾ ᱟᱫᱚ ᱫᱚ ᱪᱟᱞᱟᱜ ᱢᱮ, ᱪᱮᱫ ᱦᱚᱸ ᱵᱟᱝ ᱪᱤᱠᱟᱹᱜ ᱛᱟᱢᱟ᱾ ᱫᱚ ᱩᱱᱠᱩ ᱧᱩ ᱠᱚᱜᱼᱟ, ᱪᱟᱞᱟᱜ ᱢᱮ, ᱪᱮᱫ ᱦᱚᱸ ᱵᱟᱝ ᱪᱤᱠᱟᱹᱜ ᱛᱟᱢᱟ᱾ ᱰᱟᱹᱱ ᱰᱟᱹᱠᱤᱱᱤ ᱵᱚᱸᱜᱟ ᱵᱩᱨᱩ᱾ ᱚᱱᱛᱮ ᱫᱚ ᱟᱫᱚ ᱩᱱᱟᱹᱜ ᱥᱟᱺᱜᱤᱧ ᱨᱮᱭᱟᱜ ᱤᱧ ᱞᱟᱹᱭᱟᱢ ᱠᱟᱱᱟ᱾ ᱟᱫᱚ ᱚᱱᱟ ᱡᱮᱫᱤᱱ ᱚᱱᱟ ᱡᱟᱱᱛᱷᱟᱲ ᱯᱩᱡᱟᱹ ᱦᱩᱭᱩᱜ ᱠᱟᱱᱟ, ᱪᱮᱫ ᱪᱚ? ᱛᱮ ᱚᱱᱟ ᱯᱩᱡᱟᱹ ᱛᱤᱱ ᱡᱚᱠᱷᱚᱡ ᱦᱩᱭᱩᱜ ᱠᱟᱱᱟ ᱡᱟᱱᱛᱷᱟᱲ, ᱚᱱᱟ ᱠᱚᱫᱚ ᱪᱮᱫ ᱪᱮᱫ ᱞᱟᱜᱟᱜ ᱠᱟᱱᱟ ᱚᱸᱰᱮ ᱯᱩᱡᱟᱹ ᱡᱚᱠᱷᱟᱡ? ᱯᱩᱡᱟᱹ ᱡᱚᱠᱷᱟᱡ ᱡᱟᱱᱛᱷᱟᱲ ᱛᱤᱱᱨᱮ ᱚᱱᱟ ᱵᱚᱸᱜᱟ ᱵᱩᱨᱩ ᱦᱩᱭᱩᱜ ᱠᱟᱱᱟ ᱥᱮ, ᱟᱫᱚ ᱪᱮᱫ ᱪᱮᱫ ᱞᱟᱜᱟᱜ ᱠᱟᱱᱟ ᱚᱸᱰᱮ? ᱪᱮᱫ ᱪᱮᱫ? ᱡᱟᱱᱛᱷᱟᱲ ᱫᱚ ᱠᱚ ᱫᱤᱱ ᱟᱠᱟᱫ ᱜᱮᱭᱟ, ᱦᱟᱺᱰᱤ ᱵᱟᱺᱰᱤ ᱠᱚ ᱫᱚᱦᱚ ᱟᱠᱟᱫ ᱜᱮᱭᱟ ᱢᱤᱫ ᱵᱟᱨ ᱴᱩᱠᱩᱡ᱾ ᱟᱫᱚ ᱡᱟᱱᱛᱷᱟᱲ ᱫᱚ ᱫᱟᱲᱮ ᱵᱟᱝ ᱠᱟᱨᱚᱱ ᱛᱮᱠᱚ ᱵᱟᱠᱚ ᱵᱚᱸᱜᱟ ᱫᱟᱲᱮᱭᱟᱜ ᱠᱚᱣᱟ᱾ ᱟᱫᱚ ᱫᱟᱲᱮ ᱛᱮᱦᱮᱧ ᱠᱚ ᱥᱟᱵ ᱟᱠᱟᱫ ᱠᱚᱣᱟ ᱵᱷᱤᱰᱤ, ᱥᱩᱠᱨᱤ ᱟᱨ ᱪᱮᱫ ᱦᱚᱸ ᱵᱟᱝ ᱜᱮᱭᱟ, ᱵᱷᱤᱰᱤ ᱟᱨ ᱥᱩᱠᱨᱤ ᱜᱮᱭᱟ᱾ ᱟᱫᱚ ᱩᱱᱠᱩ ᱠᱚ ᱵᱚᱸᱜᱟ ᱠᱮᱫᱮᱭᱟ᱾ ᱩᱱᱤ ᱵᱚᱸᱜᱟ ᱦᱩᱭᱩᱜ ᱠᱟᱱᱟ, ᱩᱱᱠᱩ ᱫᱚ ᱡᱟᱦᱮᱨ ᱵᱚᱸᱜᱟ ᱠᱟᱱ ᱜᱮᱭᱟ ᱠᱚ᱾ ᱡᱟᱦᱮᱨ ᱵᱚᱸᱜᱟ ᱵᱚᱞᱮ ᱩᱱᱠᱩ ᱫᱚ ᱡᱟᱦᱮᱨ ᱵᱚᱸᱜᱟ ᱠᱟᱱ ᱜᱮᱭᱟ ᱠᱚ, ᱚᱸᱰᱮ ᱵᱤᱵᱷᱟᱜᱽ ᱠᱚᱨᱟ ᱦᱮᱱᱟᱜᱼᱟ᱾ ᱢᱤᱫᱴᱟᱝ ᱠᱚ ᱢᱟᱨᱟᱝ ᱵᱩᱨᱩ, ᱡᱟᱦᱮᱨ ᱮᱨᱟ, ᱜᱚᱸᱥᱟᱭ ᱮᱨᱟ, ᱚᱱᱛᱮ ᱪᱟᱞᱟᱣ ᱮᱱᱟ ᱯᱩᱱᱭᱟ᱾ ᱢᱟᱨᱟᱝ ᱯᱟᱨᱜᱟᱱᱟ, ᱦᱩᱰᱤᱧ ᱯᱟᱨᱜᱟᱱᱟ, ᱱᱩᱠᱤᱱᱟᱜ ᱠᱟᱱᱟ ᱱᱚᱣᱟ ᱫᱚ᱾ ᱡᱟᱱᱛᱷᱟᱲ ᱫᱚ? ᱡᱟᱱᱛᱷᱟᱲ ᱫᱚ ᱩᱱᱠᱤᱱ ᱠᱤᱱ ᱧᱟᱢᱟ᱾ ᱚᱱᱟ, ᱟᱪᱪᱷᱟ, ᱚᱸᱰᱮ ᱡᱟᱦᱮᱨ ᱨᱮ ᱯᱩᱡᱟᱹ ᱦᱩᱭᱩᱜᱼᱟ, ᱛᱟᱭ ᱛᱚ? ᱦᱮᱸ, ᱡᱟᱦᱮᱨ ᱨᱮ᱾ ᱤᱱᱟᱹ ᱠᱟᱛᱮ ᱡᱟᱦᱮᱨ ᱨᱮ ᱯᱩᱡᱟᱹ ᱠᱟᱛᱮ? ᱡᱟᱦᱮᱨ ᱨᱮ ᱯᱩᱡᱟᱹ ᱠᱟᱛᱮ ᱟᱫᱚ ᱵᱚᱸᱜᱟ ᱠᱮᱫ ᱠᱚᱣᱟᱭ, ᱵᱚᱸᱜᱟ ᱵᱩᱨᱩ ᱠᱟᱛᱮ ᱟᱫᱚ ᱠᱚ ᱤᱭᱟᱹᱭᱟ, ᱟᱫᱚ ᱠᱚ ᱤᱥᱤᱱ ᱵᱟᱥᱟᱝ᱾ ᱡᱟᱦᱮᱨ ᱥᱩᱲᱟᱹ᱾ ᱵᱟᱲᱟᱣ ᱟᱠᱚ ᱢᱚᱱᱮ ᱠᱚᱡ ᱛᱮ, ᱵᱟᱲᱟᱣ ᱟᱠᱚ᱾ ᱵᱚᱦᱚᱜ ᱛᱮᱫ ᱢᱚᱡᱽ ᱜᱮ ᱨᱚᱥ ᱥᱟᱯᱷᱟ ᱠᱟᱛᱮ ᱤᱥᱤᱱ ᱵᱟᱥᱟᱝ ᱠᱟᱛᱮ ᱚᱱᱟ ᱠᱚ ᱵᱟᱲᱟᱣᱟ᱾ ᱚᱱᱟ ᱵᱟᱲᱟᱣ ᱠᱟᱛᱮ ᱟᱫᱚ ᱠᱚ ᱡᱚᱢ ᱦᱚᱪᱚ ᱞᱮᱭᱟ᱾ ᱚᱱᱟ ᱠᱚᱫᱚ ᱚᱠᱚᱭ ᱠᱚ ᱡᱚᱢᱟ? ᱟᱨ ᱚᱱᱟ ᱠᱚᱫᱚ ᱡᱟᱦᱟᱸᱭ ᱠᱚ ᱱᱟᱭᱠᱮ ᱠᱚ ᱛᱟᱦᱮᱱᱟ, ᱩᱱᱠᱩ ᱠᱚ ᱡᱚᱢᱟ᱾ ᱩᱱᱤ ᱠᱚᱲᱟ, ᱚᱱᱮ ᱠᱚ ᱦᱚᱴᱚ ᱠᱚ, ᱩᱱᱤ ᱠᱚᱲᱟ ᱦᱟᱸᱜ ᱮ ᱟᱨ ᱟᱹᱛᱩ ᱜᱟᱣᱞᱟ ᱦᱚᱲ? ᱦᱮᱸ? ᱟᱹᱛᱩ ᱨᱮᱱ ᱦᱚᱲ ᱠᱚ? ᱟᱹᱛᱩ ᱨᱮᱱ ᱦᱚᱲ ᱜᱚᱨᱫᱚᱱ ᱦᱚᱲᱢᱚ ᱥᱮᱫ ᱥᱩᱲᱟᱹ ᱠᱟᱛᱮ ᱠᱚ ᱡᱚᱢ ᱠᱮᱫᱟ᱾ ᱮᱭᱨᱚᱠᱚᱢ ᱵᱮᱯᱟᱨ ᱠᱟᱱᱟ᱾ ᱚᱱᱟ ᱵᱟᱠᱷᱮᱬ ᱠᱚᱫᱚ ᱪᱮᱫ ᱞᱮᱠᱟ ᱚᱸᱰᱮ, ᱛᱤᱱ ᱡᱚᱠᱷᱟᱡ ᱵᱚᱸᱜᱟ ᱵᱩᱨᱩ ᱵᱟᱠᱷᱮᱬ? ᱪᱮᱫ ᱪᱚ? ᱢᱮᱱᱫᱟᱹᱧ, ᱵᱚᱸᱜᱟ ᱵᱩᱨᱩ ᱵᱟᱠᱷᱮᱬ ᱫᱚ ᱪᱮᱫ ᱞᱮᱠᱟ ᱚᱸᱰᱮ? ᱵᱟᱠᱷᱮᱬ ᱫᱚ ᱮᱠᱮᱱ ᱜᱩᱨᱩ ᱜᱩᱨᱩ ᱥᱤᱠᱠᱷᱟ, ᱨᱟᱡᱟ ᱨᱟᱡᱟ ᱯᱨᱚᱡᱟ᱾ ᱛᱚᱵᱮ ᱠᱟᱛᱷᱟ ᱦᱩᱭᱩᱜ ᱠᱟᱱᱟ, ᱤᱧᱟᱹᱝ ᱵᱟᱠᱷᱮᱬ ᱫᱚ ᱠᱟᱹᱴᱤᱡ ᱠᱩᱴᱷᱤᱱ ᱵᱟᱠᱷᱮᱬ ᱠᱟᱱᱟ ᱛᱚ, ᱤᱧᱟᱹᱝ ᱵᱟᱠᱷᱮᱬ ᱥᱚᱸᱜᱮ ᱫᱚ ᱵᱟᱝ ᱡᱩᱢᱤᱫ ᱟᱠᱚ᱾ ᱪᱮᱫ ᱞᱮᱠᱟ ᱟᱢᱮᱢ ᱵᱟᱠᱷᱮᱬ ᱟᱹᱜᱩ ᱟᱠᱟᱫᱟ? ᱵᱟᱠᱷᱮᱬ ᱡᱩᱫᱟᱹ ᱜᱮᱭᱟ, ᱤᱧᱟᱹᱝ ᱵᱟᱠᱷᱮᱬ ᱫᱚ ᱡᱩᱫᱟᱹ ᱢᱮᱱᱫᱟ, ᱵᱟᱭ ᱦᱮᱡ ᱞᱮᱱ ᱨᱮ ᱫᱮᱨᱤ ᱜᱮᱭᱟ᱾ ᱟᱫᱚ ᱚᱱᱟᱜᱮ ᱢᱮᱱᱟ ᱵᱮᱫᱟᱣᱟᱜ ᱜᱮ, ᱤᱫᱤ ᱢᱤᱭᱟᱹᱧ ᱵᱟᱠᱷᱮᱬ ᱛᱮᱫ ᱫᱚ ᱢᱚᱡᱽ ᱛᱮ ᱵᱟᱠᱷᱮᱬ ᱢᱮᱛᱚ, ᱩᱱᱠᱩ ᱵᱚᱸᱜᱟ ᱠᱚᱫᱚ ᱧᱩᱢ ᱛᱤᱭᱟᱹᱜ ᱠᱚ ᱠᱮᱴᱮᱡ ᱠᱮᱴᱮᱡ᱾ ᱟᱫᱚ ᱤᱧ ᱦᱚᱧ ᱢᱮᱱ ᱜᱮᱭᱟ, ᱴᱷᱤᱠ ᱜᱮᱭᱟ, ᱩᱱᱟᱹᱜ ᱵᱟᱢ ᱞᱟᱹᱠᱤᱨ ᱠᱟᱱᱟ, ᱵᱟᱢ ᱠᱟᱹᱢᱤ ᱫᱟᱲᱮᱭᱟᱜᱼᱟ, ᱵᱟᱢ ᱠᱟᱹᱢᱤ ᱫᱟᱲᱮᱭᱟᱜᱼᱟ, ᱢᱮᱱ᱾ ᱟᱫᱚ ᱡᱮᱢᱚᱱᱤᱧ ᱢᱮᱱ ᱟᱠᱟᱫ ᱫᱚ, ᱛᱮᱢᱚᱱ ᱠᱤᱱᱛᱩ ᱥᱟᱵ ᱟᱠᱟᱫᱟ, ᱠᱤᱱᱛᱩ ᱵᱷᱟᱹᱨᱤ ᱴᱷᱤᱠ ᱨᱮᱦᱚᱸ ᱠᱮᱴᱮᱡ ᱵᱟᱠᱷᱮᱬ ᱫᱟᱲᱮᱭᱟᱜᱼᱟ᱾ ᱛᱚᱵᱮ ᱵᱟᱲᱟᱭ ᱢᱮ, ᱤᱧ ᱫᱚ ᱢᱮᱱ ᱢᱮᱱᱛᱮᱧ ᱞᱟᱹᱠᱤᱨᱮᱱᱟ, ᱩᱱᱟᱹᱜ ᱵᱚᱪᱷᱚᱨᱤᱧ ᱞᱟᱲᱟᱠ ᱜᱷᱟᱴᱟᱠ ᱠᱮᱫᱟ᱾ ᱤᱧᱟᱹᱝ ᱟᱨ ᱩᱱᱤ ᱜᱤᱫᱽᱨᱟᱹᱣᱟᱜ ᱫᱚ ᱚᱵᱷᱤᱜᱽᱜᱚᱛᱟ ᱞᱟᱦᱟ ᱛᱟᱭᱚᱢ ᱜᱮᱭᱟ᱾ ᱦᱤᱡᱩᱜ ᱢᱮ᱾ ᱟᱫᱚ ᱚᱱᱟ ᱵᱟᱠᱷᱮᱬ ᱪᱮᱫ ᱞᱮᱠᱟᱢ ᱵᱟᱠᱷᱮᱬᱮᱫ ᱛᱟᱦᱮᱱᱟ ᱟᱢ? ᱦᱮᱸ? ᱵᱟᱠᱷᱮᱬ ᱪᱮᱫ ᱞᱮᱠᱟᱢ ᱵᱟᱠᱷᱮᱬᱮᱫ ᱛᱟᱦᱮᱱᱟ? ᱚᱠᱟᱨᱮ, ᱚᱸᱰᱮ? ᱦᱮᱸ, ᱦᱮᱸ, ᱦᱮᱸ᱾ ᱵᱟᱠᱷᱮᱬ ᱛᱚ, ᱮᱱᱟᱱ ᱨᱮ ᱦᱟᱯᱲᱟᱢ ᱠᱚ ᱡᱟ ᱠᱚ ᱢᱮᱱ ᱟᱠᱟᱫ ᱚᱱᱠᱟ᱾ ᱢᱟᱨᱟᱝ ᱯᱟᱨᱜᱟᱱᱟ, ᱦᱚᱯᱚᱱ ᱯᱟᱨᱜᱟᱱᱟ, ᱛᱟᱨᱯᱚᱨᱮ ᱢᱟᱹᱡᱷᱤ ᱦᱟᱲᱟᱢ, ᱢᱟᱹᱡᱷᱤ ᱵᱩᱲᱦᱤ, ᱩᱱᱠᱩ ᱦᱚᱸ ᱛᱟᱦᱮᱸᱭᱮᱱᱟ᱾ ᱟᱨ ᱢᱟᱨᱟᱝ ᱵᱩᱨᱩ ᱞᱟᱦᱟ ᱫᱚ ᱫᱟᱜ ᱫᱚ ᱫᱩᱞ ᱦᱩᱭᱩᱜᱼᱟ, ᱟᱨ ᱞᱟᱦᱟ ᱥᱮᱫ ᱥᱟᱥᱟᱵ ᱩᱨᱤᱡ ᱫᱚ ᱢᱟᱨᱟᱝ ᱵᱩᱨᱩ ᱟᱨ ᱡᱟᱦᱮᱨ ᱮᱨᱟ, ᱱᱩᱠᱤᱱᱟᱜ ᱠᱟᱱᱟ ᱞᱟᱦᱟ ᱫᱚ᱾ ᱛᱟᱨᱯᱚᱨᱮ ᱜᱚᱸᱥᱟᱭ, ᱜᱚᱸᱥᱟᱭ ᱮᱨᱟ᱾ ᱟᱨ ᱤᱱᱟᱹ ᱛᱟᱭᱚᱢ ᱨᱮ ᱥᱤᱥᱟᱹ ᱯᱷᱟᱴᱟ ᱱᱩᱠᱤᱱ ᱠᱚ ᱨᱟᱠᱟᱵ ᱞᱮᱫ ᱠᱤᱱᱟᱹ᱾ ᱱᱩᱠᱤᱱ ᱠᱷᱚᱱ ᱫᱚ ᱢᱟᱨᱟᱝ ᱯᱟᱨᱜᱟᱱᱟ ᱟᱨ ᱦᱩᱰᱤᱧ ᱯᱟᱨᱜᱟᱱᱟ ᱵᱟᱪᱷᱟᱣ ᱠᱤᱱᱟ᱾ ᱟᱨ ᱥᱚᱨᱦᱟᱭ ᱨᱮᱫᱚ ᱪᱮᱫ ᱞᱮᱠᱟ? ᱦᱮᱸ? ᱥᱚᱨᱦᱟᱭ ᱨᱮ, ᱥᱚᱨᱦᱟᱭ ᱨᱮ? ᱥᱚᱨᱦᱟᱭ ᱨᱮᱦᱚᱸ ᱛᱚ ᱵᱟᱠᱷᱮᱬ ᱦᱩᱭᱩᱜᱼᱟ, ᱚᱱᱮ ᱚᱱᱠᱟ ᱜᱮ ᱱᱟᱭᱠᱮ ᱛᱟᱦᱮᱱ ᱦᱩᱭᱩᱜᱼᱟ᱾ ᱛᱮᱦᱮᱧ ᱫᱚ, ᱜᱟᱯᱟ ᱵᱚᱱ ᱩᱢᱟ ᱦᱟᱸᱜ, ᱟᱫᱚ ᱛᱮᱦᱮᱧ ᱫᱚ ᱞᱟᱫ ᱥᱟᱯᱷᱟ, ᱩᱢ ᱥᱟᱯᱷᱟ ᱛᱟᱦᱮᱱ ᱢᱮ᱾ ᱩᱢ ᱥᱟᱯᱷᱟᱭᱮᱱᱟᱢ, ᱞᱟᱫ ᱥᱟᱯᱷᱟ ᱠᱟᱫᱟᱢ, ᱥᱤᱢ ᱠᱚ ᱵᱷᱟᱹᱨᱩᱵ ᱠᱟᱫ ᱠᱚᱣᱟ ᱵᱚᱦᱚᱜ ᱴᱷᱮᱡ᱾ ᱟᱫᱚ ᱫᱚᱥᱟᱨ ᱦᱤᱞᱳᱜ ᱥᱮᱛᱟᱜ ᱨᱮᱢ ᱵᱮᱨᱮᱫ ᱮᱱᱟ, ᱦᱚᱞᱚᱝ ᱮᱢ ᱦᱩᱲᱩᱝ ᱠᱮᱫᱟ, ᱯᱷᱩᱲᱩᱜ ᱮᱢ ᱵᱮᱱᱟᱣ ᱮᱱᱟ, ᱥᱤᱸᱫᱩᱨ ᱮᱢ ᱥᱟᱡᱟᱣ ᱠᱮᱫᱟ, ᱜᱩᱨᱤᱡ ᱮᱢ ᱥᱟᱡᱟᱣ ᱠᱮᱫᱟ, ᱡᱟ ᱠᱮᱫᱟ ᱥᱟᱢᱟᱱ ᱜᱮ᱾ ᱢᱟᱱᱮ ᱚᱱᱟ ᱠᱚᱫᱚ ᱡᱚᱛᱚ ᱱᱟᱭᱠᱮ ᱜᱮ, ᱱᱟᱭᱠᱮ ᱡᱟᱦᱟᱸᱭ ᱠᱟᱱᱟᱭ ᱩᱱᱤ ᱜᱮ ᱚᱱᱟ ᱠᱚᱫᱚ ᱠᱚᱨᱟᱣ ᱦᱩᱭᱩᱜ ᱛᱟᱭᱟ? ᱦᱮᱸ, ᱩᱱᱤ ᱫᱚ ᱚᱱᱟ ᱠᱚᱨᱟᱣ ᱦᱩᱭᱩᱜ ᱛᱟᱭᱟ, ᱵᱚᱞᱮ ᱱᱚᱝᱠᱟ ᱟᱡᱟᱨ ᱵᱟᱡᱟᱨ ᱤᱡ ᱫᱚ ᱵᱟᱝ, ᱩᱱᱤ ᱚᱠᱚᱭ ᱚᱱᱟ ᱠᱚ ᱩᱱᱠᱩ ᱥᱮᱫ ᱥᱩᱨᱩᱜᱼᱟ, ᱟᱨ ᱚᱠᱚᱭ ᱯᱩᱡᱟᱹ ᱯᱟᱥᱟᱭᱟ ᱩᱱᱤ ᱜᱮ ᱥᱩᱨᱩᱜ, ᱩᱱᱤ ᱜᱮ ᱠᱟᱹᱢᱤ ᱦᱩᱭᱩᱜ ᱛᱟᱭᱟ᱾ ᱟᱨ ᱚᱱᱮ ᱪᱮᱫ ᱢᱮᱱ ᱠᱮᱫ, ᱫᱟᱜ ᱦᱚᱸ ᱵᱟᱢ ᱧᱩᱭᱟᱢᱟ, ᱟᱨ ᱵᱚᱞᱮ ᱤᱪᱷᱟᱹ ᱡᱤᱪᱷᱟᱹ ᱪᱮᱫ ᱦᱚᱸ ᱩᱯᱟᱹᱥ ᱛᱟᱦᱮᱸ ᱦᱩᱭᱩᱜ ᱛᱟᱵᱚᱱᱟ᱾ ᱩᱯᱟᱹᱥ ᱢᱮᱥᱟ, ᱩᱯᱟᱹᱥ ᱢᱮᱥᱟ, ᱩᱯᱟᱹᱥ ᱛᱷᱟᱭ ᱛᱟᱦᱮᱸ ᱦᱩᱭᱩᱜ ᱛᱟᱵᱚᱱᱟ᱾ ᱛᱚᱵᱮ ᱟᱢ ᱡᱩᱫᱤ ᱥᱟᱯᱲᱟᱣ ᱴᱷᱤᱠᱮᱢ ᱛᱟᱦᱮᱱ ᱠᱷᱟᱡ, ᱫᱟᱜ ᱫᱚ ᱵᱟᱝ ᱪᱤᱠᱟᱹᱜᱼᱟ᱾ ᱫᱟᱜ ᱦᱚᱸ ᱵᱟᱝ ᱛᱟᱦᱮᱱᱟ, ᱫᱟᱠᱟ ᱦᱚᱸ ᱵᱟᱝ ᱦᱩᱭᱩᱜᱼᱟ᱾ ᱪᱮᱫ ᱦᱚᱸ ᱵᱟᱝ᱾ ᱟᱫᱚ ᱯᱟᱹᱦᱤᱞ ᱦᱤᱞᱳᱜ ᱛᱤᱱᱨᱮ ᱚᱱᱟ ᱜᱚᱴ ᱴᱟᱺᱰᱤ ᱨᱮ ᱯᱩᱡᱟᱹ, ᱜᱚᱴ ᱴᱟᱺᱰᱤ ᱨᱮ ᱛᱤᱱ ᱡᱚᱠᱷᱚᱡ ᱯᱩᱡᱟᱹ ᱦᱩᱭᱩᱜ ᱠᱟᱱᱟ, ᱚᱸᱰᱮ ᱫᱚ ᱚᱠᱚᱭ ᱠᱚ ᱵᱚᱸᱜᱟ ᱠᱚ ᱧᱩᱢᱩᱜ ᱠᱟᱱᱟ? ᱜᱚᱴ ᱴᱟᱺᱰᱤ ᱨᱮ? ᱦᱮᱸ, ᱦᱮᱸ᱾ ᱜᱚᱴ ᱴᱟᱺᱰᱤ ᱟᱢ ᱯᱩᱡᱟᱹᱭᱟ? ᱵᱟᱝ, ᱚᱱᱟ ᱵᱟᱰᱟᱭ ᱥᱟᱱᱟᱭᱤᱫᱤᱧ ᱠᱟᱱᱟ ᱵᱚᱞᱮ ᱚᱱᱟ᱾ ᱚ, ᱟᱢᱮᱢ ᱵᱟᱰᱟᱭ ᱞᱟᱹᱜᱤᱫ ᱱᱟ? ᱦᱮᱸ, ᱦᱮᱸ, ᱵᱟᱰᱟᱭ ᱞᱟᱹᱜᱤᱫ᱾ ᱜᱚᱴ ᱴᱟᱺᱰᱤ ᱫᱚ ᱵᱚᱸᱜᱟ ᱫᱚ ᱜᱚᱴ ᱴᱟᱺᱰᱤ ᱫᱚ ᱢᱟᱱᱮ ᱞᱟᱦᱟ ᱫᱚ ᱟᱢ ᱚᱠᱟ ᱠᱚᱢ ᱠᱟᱹᱢᱤ ᱠᱟᱱᱟ, ᱢᱟ ᱞᱟᱹᱭ ᱢᱮ᱾ ᱤᱧ ᱞᱟᱹᱭᱟᱢ ᱪᱮ ᱵᱟᱢ ᱠᱟᱱᱟ, ᱯᱚᱭᱥᱟ ᱦᱚᱸ ᱵᱟᱝ ᱞᱟᱜᱟᱜᱼᱟ, ᱴᱟᱠᱟ ᱦᱚᱸ ᱵᱟᱝ ᱞᱟᱜᱟᱜᱼᱟ᱾ ᱱᱚᱣᱟ ᱜᱮᱭᱟᱱᱮᱢ ᱦᱟᱛᱟᱣ ᱞᱮᱠᱷᱟᱡ ᱠᱟᱡᱮ ᱞᱟᱜᱟᱜᱼᱟ ᱛᱚᱵᱮ᱾ ᱠᱟᱛᱷᱟ ᱫᱚ ᱦᱩᱭᱩᱜ ᱠᱟᱱᱟ, ᱤᱧ ᱦᱚᱸ ᱵᱟᱰᱟᱭ ᱥᱟᱱᱟᱭᱤᱫᱤᱧ ᱠᱟᱱᱟ, ᱡᱟᱛᱮ ᱡᱟᱦᱟᱸ ᱠᱚ ᱟᱵᱚᱣᱟᱜ ᱠᱟᱹᱢᱤ ᱦᱚᱨᱟ ᱠᱟᱱ ᱛᱟᱵᱚᱱᱟ, ᱚᱱᱟ ᱡᱮᱢᱚᱱ ᱤᱧ ᱦᱚᱸᱧ ᱵᱟᱰᱟᱭ ᱫᱟᱲᱮᱭᱟᱜ ᱟᱨ ᱫᱤᱥᱚᱢ ᱨᱮᱱ ᱦᱚᱲ ᱦᱚᱸ ᱡᱟᱛᱮ ᱠᱚ ᱵᱟᱰᱟᱭ ᱫᱟᱲᱮᱭᱟᱜ, ᱡᱟᱛᱮ ᱟᱵᱚᱨᱮᱱ ᱵᱚᱸᱜᱟ ᱵᱩᱨᱩ ᱱᱟᱭ ᱱᱟᱯᱟᱭ ᱵᱟᱲᱮ ᱠᱚ ᱫᱚᱦᱚ ᱵᱚᱱ ᱢᱟ, ᱡᱟᱨ ᱡᱚᱱᱱᱮ ᱱᱚᱣᱟ ᱠᱚ ᱵᱟᱰᱟᱭ ᱥᱟᱱᱟᱭᱮᱫᱤᱧ ᱠᱟᱱᱟ ᱟᱨᱠᱤ᱾ ᱚᱠᱟ ᱯᱨᱚᱥᱟᱥ ᱛᱮ ᱢᱟᱱᱟᱣ ᱤᱫᱤᱭᱟ, ᱚᱠᱟ ᱯᱨᱚᱥᱟᱥ ᱛᱮ ᱡᱟᱦᱮᱨ ᱨᱮᱢ ᱜᱚᱰ ᱨᱮᱢ ᱠᱟᱹᱢᱤᱭᱟ, ᱚᱱᱟ ᱫᱚ ᱟᱢᱮᱢ ᱵᱟᱰᱟᱭ ᱠᱟᱱᱟ, ᱟᱢᱮᱢ ᱵᱟᱰᱟᱭ ᱠᱟᱱᱟ, ᱡᱟᱦᱟᱸᱭ ᱫᱚ ᱵᱟᱝ ᱠᱚ ᱵᱟᱰᱟᱭ ᱠᱟᱱᱟ᱾ ᱟᱫᱚ ᱚᱱᱟ ᱛᱚ ᱢᱤᱫᱴᱮᱱ ᱱᱤᱭᱚᱢ ᱢᱮᱱᱟᱜᱼᱟ᱾ ᱦᱮᱸ, ᱱᱤᱭᱚᱢ ᱱᱤᱥᱪᱚᱭ ᱢᱮᱱᱟᱜ ᱜᱮᱭᱟ, ᱱᱤᱭᱚᱢ ᱵᱟᱝ ᱛᱟᱦᱮᱱ ᱠᱷᱟᱱ ᱠᱟᱡᱽ ᱦᱩᱭᱩᱜᱼᱟ? ᱢᱮᱱᱟᱜ ᱜᱮᱭᱟ, ᱜᱚᱰ ᱨᱮᱭᱟᱜ ᱱᱤᱭᱚᱢ ᱜᱮᱛᱚ᱾ ᱚᱸᱰᱮ ᱠᱷᱚᱡ ᱜᱮ ᱡᱚᱛᱚ ᱦᱩᱭᱩᱜᱼᱟ᱾ ᱚᱸᱰᱮ ᱠᱷᱚᱡ ᱜᱮ ᱡᱚᱛᱚ ᱚᱨ ᱫᱚ ᱦᱤᱡᱩᱜᱼᱟ᱾ ᱮᱱᱮᱡ ᱥᱩᱞᱟᱹᱝ, ᱦᱳᱲᱳ ᱪᱟᱣᱞᱮ, ᱛᱟᱨᱯᱚᱨᱮ ᱠᱷᱟᱱᱛᱟ ᱠᱷᱩᱱᱴᱟᱹᱣ, ᱡᱚᱛᱚ ᱚᱸᱰᱮ ᱠᱷᱚᱡ ᱚᱨ ᱦᱤᱡᱩᱜᱼᱟ᱾ ᱟᱫᱚ ᱚᱱᱟ ᱚᱨ ᱠᱚᱫᱚ ᱟᱵᱚ ᱫᱚ ᱮᱱᱟᱱ ᱨᱮᱠᱚ ᱟᱫ ᱮᱱᱟ ᱪᱮᱫ, ᱢᱟᱛᱟᱞ ᱪᱚ ᱫᱟᱜ ᱜᱟᱰᱟ᱾ ᱚᱱᱮᱠᱤᱧ ᱥᱟᱯᱚᱴ ᱞᱮᱫ ᱜᱮᱭᱟ, ᱚᱱᱮᱠ ᱥᱟᱯᱚᱴ ᱠᱟᱛᱮᱧ ᱫᱚᱦᱚ ᱞᱮᱫ ᱜᱮᱭᱟ᱾ ᱟᱨ ᱮᱠᱟᱠᱮ ᱵᱚᱠᱟ ᱵᱟᱹᱧ ᱫᱟᱲᱮᱭᱟᱜ ᱠᱟᱱᱟ, ᱚᱱᱮᱠ ᱠᱤᱪᱷᱩ ᱠᱤᱪᱷᱩ ᱦᱟᱞᱠᱟ ᱦᱟᱞᱠᱟᱧ ᱫᱚᱦᱚ ᱤᱫᱤᱭᱮᱫ ᱜᱮᱭᱟ᱾ ᱟᱫᱚ ᱵᱟᱹᱧ ᱫᱟᱲᱮᱭᱟᱜ ᱠᱟᱱᱟ᱾ ᱱᱚᱣᱟ ᱠᱚ ᱠᱟᱛᱷᱟ ᱫᱚ ᱠᱟᱜᱚᱡᱽ ᱠᱚᱞᱚᱢ ᱨᱮᱭᱟᱜ ᱫᱚ ᱵᱟᱝ ᱠᱟᱱᱟ᱾ ᱱᱚᱣᱟ ᱫᱚ ᱦᱟᱯᱲᱟᱢ ᱠᱚ ᱥᱮ ᱦᱟᱲᱟᱢ ᱦᱚᱲ ᱠᱚ ᱞᱟᱹᱭ ᱪᱮᱫ ᱦᱚᱴᱚ ᱠᱟᱜ, ᱚᱱᱟ ᱠᱟᱱ ᱜᱮᱭᱟ ᱟᱥᱚᱞ ᱡᱤᱱᱤᱥ ᱫᱚ᱾ ᱮᱱᱛᱮ ᱮᱱᱟᱱ ᱦᱤᱞᱳᱜ ᱠᱷᱚᱡ ᱟᱵᱚᱣᱟᱜ ᱛᱚ ᱚᱞ ᱵᱤᱞ ᱫᱚ ᱵᱟᱝ ᱛᱟᱦᱮᱸ ᱠᱟᱱᱟ᱾ ᱵᱟᱝ ᱠᱟᱱᱟ, ᱚᱞ ᱵᱤᱞ ᱠᱚ ᱵᱟᱝ ᱠᱚ ᱛᱟᱦᱮᱸ ᱠᱟᱱᱟ᱾ ᱟᱫᱚ ᱚᱱᱟ ᱞᱟᱹᱭ ᱟᱹᱜᱩ ᱫᱷᱟᱨᱟ ᱛᱮᱜᱮ᱾ ᱟᱫᱚ ᱪᱮᱫ, ᱛᱚᱵᱮ ᱢᱤᱫᱴᱟᱝ ᱫᱷᱚᱨᱢᱚ ᱠᱚ ᱫᱚᱦᱚ ᱞᱮᱫᱟ᱾ ᱫᱷᱚᱨᱢᱚ ᱢᱟᱱᱮ ᱮᱱᱟᱱ ᱫᱚ ᱵᱟᱨ ᱭᱟ ᱠᱤᱪᱨᱤᱡ ᱛᱮᱜᱮ ᱵᱚᱸᱜᱟ ᱵᱩᱨᱩ ᱴᱷᱤᱠ ᱠᱚ ᱫᱚᱦᱚ ᱞᱮᱫᱟ, ᱯᱟᱹᱧᱪᱤ ᱟᱨ ᱯᱟᱨᱦᱟᱴ, ᱚᱱᱟ ᱛᱮᱜᱮ ᱵᱚᱸᱜᱟ ᱵᱩᱨᱩ ᱴᱷᱤᱠ ᱠᱚ ᱫᱚᱦᱚ ᱞᱮᱫᱟ᱾ ᱛᱮᱦᱮᱧ ᱫᱚ ᱡᱟᱛᱮ ᱵᱟᱨᱯᱮ ᱟᱴᱟᱞᱮ ᱠᱤᱪᱨᱤᱡ ᱮ ᱵᱟᱸᱫᱮ ᱠᱟᱛᱮ ᱫᱚ ᱵᱚᱸᱜᱟ ᱵᱩᱡᱷᱟᱹᱣ ᱠᱮᱫᱟᱢ? ᱟᱫᱚ ᱠᱟᱛᱷᱟ ᱦᱩᱭᱩᱜ ᱠᱟᱱᱟ, ᱥᱟᱯᱷᱟ ᱠᱚ ᱛᱟᱦᱮᱸ ᱠᱟᱱᱟ, ᱡᱟᱜ ᱡᱚᱴᱮᱫ ᱵᱟᱠᱚ ᱛᱟᱦᱮᱸ ᱠᱟᱱᱟ᱾ ᱵᱚᱸᱜᱟ ᱡᱟ ᱠᱚ ᱧᱩᱢᱮᱫ ᱠᱚ ᱛᱟᱦᱮᱱᱟ, ᱚᱱᱟᱜᱮ ᱞᱟᱴᱷᱟᱜ ᱠᱟᱱ ᱛᱟᱦᱮᱱᱟ᱾ ᱵᱚᱞᱮ ᱟᱯᱱᱟᱨ ᱴᱷᱤᱠᱮᱢ ᱛᱟᱦᱮᱱ ᱠᱷᱟᱡ ᱵᱚᱸᱜᱟ ᱵᱩᱨᱩ ᱴᱷᱤᱠ ᱜᱮ ᱟᱸᱡᱚᱢ ᱛᱟᱢᱟ᱾ ᱦᱮᱸ? ᱟᱯᱱᱟᱨ ᱡᱩᱫᱤ ᱴᱷᱤᱠᱮᱢ ᱢᱟᱱᱟᱣ ᱠᱷᱟᱡ, ᱵᱟᱛᱟᱣ ᱠᱷᱟᱱ, ᱛᱟᱦᱞᱮ ᱜᱮ ᱵᱚᱸᱜᱟ ᱵᱩᱨᱩ ᱫᱚᱭ ᱟᱸᱡᱚᱢᱟ᱾ ᱟᱨ ᱟᱢ ᱡᱩᱫᱤ ᱴᱷᱤᱠ ᱴᱷᱟᱠ ᱵᱟᱢ ᱛᱟᱦᱮᱱ ᱠᱷᱟᱱ ᱫᱚ ᱵᱚᱸᱜᱟ ᱵᱩᱨᱩ ᱪᱤᱠᱟᱛᱮᱭ ᱟᱸᱡᱚᱢᱟ? ᱦᱮᱸ᱾ ᱟᱨ ᱠᱟᱹᱢᱤ ᱨᱮᱦᱚᱸ ᱚᱱᱟ ᱫᱚ ᱵᱟᱝ ᱞᱟᱜᱟᱜᱼᱟ᱾ ᱯᱟᱹᱧᱪᱤ ᱨᱮ ᱵᱟᱹᱱᱩᱜᱼᱟ, ᱵᱟᱠᱚ ᱞᱟᱹᱭ ᱢᱟ᱾ ᱱᱚᱣᱟ ᱫᱚ ᱚᱠᱟᱨᱮ ᱧᱟᱢᱟ? ᱟᱨ ᱠᱤᱪᱷᱩ ᱠᱟᱡᱽ ᱠᱟᱱᱟ? ᱛᱚᱵᱮ ᱢᱮᱱᱠᱷᱟᱡ ᱫᱚ ᱟᱹᱞᱤᱧ ᱤᱭᱟᱹ ᱛᱮᱞᱤᱧ ᱱᱚᱝᱠᱟ ᱠᱷᱩᱵ ᱞᱤᱧ ᱜᱟᱞᱢᱟᱨᱟᱜᱼᱟ᱾ ᱠᱟᱹᱞᱤᱯᱚᱫᱚ ᱛᱟᱹᱞᱤᱧ᱾ ᱚᱱᱮ ᱥᱚᱴ ᱮᱱᱟ, ᱟᱫᱚᱧ ᱵᱮᱰᱚᱜ ᱠᱟᱹᱱᱟᱹᱧ, ᱪᱟᱞᱟᱜ ᱠᱟᱹᱱᱟᱹᱧ᱾ ᱟᱡ ᱦᱚᱸᱭ ᱦᱤᱡᱩᱜ ᱜᱮᱭᱟ, ᱟᱫᱚ ᱵᱟᱹᱧ ᱫᱩᱲᱩᱵ ᱫᱟᱲᱮᱭᱟᱜ ᱠᱟᱱ ᱛᱟᱦᱮᱱᱟ, ᱱᱮᱛᱟᱨ ᱫᱚᱧ ᱫᱩᱲᱩᱵ ᱫᱟᱲᱮᱭᱟᱜ ᱠᱟᱱ ᱜᱮᱭᱟ᱾ ᱱᱤᱛ ᱱᱚᱣᱟ ᱠᱚ ᱜᱚᱞᱯᱚ ᱫᱚ ᱵᱟᱝ ᱠᱟᱱᱟ, ᱱᱚᱣᱟ ᱠᱚᱫᱚ ᱱᱚᱣᱟ ᱠᱟᱱᱟ, ᱵᱟᱝ ᱠᱟᱱᱟ, ᱱᱟᱣᱟ ᱠᱟᱱᱟ, ᱱᱚᱣᱟ ᱞᱟᱹᱜᱤᱫ᱾ ᱟᱫᱚ ᱚᱱᱠᱟᱱ ᱦᱚᱲ ᱫᱚ ᱵᱟᱹᱱᱩᱜ ᱠᱚᱣᱟ᱾ ᱠᱷᱟᱹᱞᱤ ᱡᱚᱢ ᱢᱮ, ᱪᱟᱴᱚᱜ, ᱞᱮᱵᱮᱨᱮ ᱪᱟᱴᱚᱜ, ᱡᱚᱢ ᱢᱮ, ᱢᱤᱪᱷᱟᱹ ᱠᱟᱛᱷᱟ ᱢᱮᱱ ᱢᱮ᱾ ᱢᱤᱪᱷᱟᱹ ᱠᱟᱛᱷᱟ ᱞᱟᱹᱭ ᱛᱮ ᱵᱟᱝ᱾ ᱩᱱ ᱢᱟᱨᱟᱝ ᱱᱟᱜᱮᱨ ᱪᱟᱠᱮ, ᱩᱱ ᱢᱟᱨᱟᱝ ᱤᱧ ᱫᱚᱦᱚ ᱞᱮᱫᱟ᱾ ᱦᱚᱲ ᱦᱚᱸ ᱤᱭᱟᱹᱧ ᱫᱟᱵᱟᱣ ᱞᱮᱫ ᱠᱚᱣᱟ, ᱫᱟᱵᱟᱣ ᱢᱟᱱᱮ ᱡᱟᱦᱟᱱᱟᱜ ᱫᱩᱥ ᱜᱟᱹᱞ ᱞᱮᱠᱟ ᱫᱟᱵᱟᱣ ᱧᱚᱜ ᱦᱩᱭᱩᱜᱼᱟ, ᱚᱱᱟ ᱦᱚᱸᱧ ᱫᱟᱵᱟᱣ ᱞᱮᱫᱟ᱾ ᱟᱨ ᱵᱚᱞᱮ ᱱᱚᱜᱼᱚᱭ ᱰᱟᱹᱱ ᱰᱟᱹᱠᱤ ᱥᱮᱫᱟᱭ ᱫᱚ ᱛᱟᱦᱮᱸ ᱠᱟᱱᱟ, ᱚᱱᱟ ᱦᱚᱸ ᱡᱚᱛᱚ ᱴᱷᱤᱠᱤᱧ ᱫᱚᱦᱚ ᱞᱮᱫᱟ᱾ ᱱᱤᱛᱚᱜ ᱫᱚ ᱤᱱᱥᱴᱚᱞᱢᱮᱱᱴ ᱨᱮ ᱪᱩᱴᱤᱧ ᱧᱩᱭᱟ ᱢᱤᱫ ᱫᱚᱢ᱾ ᱧᱮᱞ ᱞᱮᱜᱤᱧ ᱪᱩᱴᱤ ᱦᱮᱱᱟᱜ ᱥᱮ ᱵᱟᱝ᱾ ᱵᱷᱟᱹᱨᱤ ᱢᱚᱡᱟᱨ ᱵᱮᱯᱟᱨ ᱠᱟᱱᱟ᱾ ᱤᱧ ᱨᱮᱱ ᱜᱩᱨᱩ ᱜᱚᱸᱥᱟᱭ ᱟᱹᱰᱤ ᱵᱚᱭᱚᱥᱠᱚ ᱵᱚᱭᱚᱥᱠᱚ ᱠᱚ ᱛᱟᱦᱮᱸ ᱠᱟᱱᱟ, ᱥᱟᱛ ᱟᱴᱴᱤ᱾ ᱦᱮᱸ, ᱵᱩᱫᱽᱫᱷᱤ ᱵᱟᱝ, ᱩᱱᱠᱩᱣᱟᱜ ᱵᱩᱫᱽᱫᱷᱤ ᱛᱷᱚᱲᱟᱧ ᱥᱟᱵ ᱫᱚᱦᱚ ᱧᱚᱜ ᱞᱮᱫᱟ᱾ ᱚᱠᱟ ᱠᱚᱨᱮᱱ ᱠᱚ ᱛᱟᱦᱮᱸ ᱠᱟᱱᱟ ᱩᱱᱠᱩ? ᱟᱛᱳ ᱨᱮᱱ ᱠᱚ ᱛᱟᱦᱮᱸ ᱠᱟᱱᱟ᱾ ᱩᱱᱠᱩ ᱠᱚ ᱦᱟᱲᱟᱢ ᱦᱚᱲ ᱫᱚ ᱜᱚᱡ ᱪᱟᱵᱟᱭ ᱠᱚ ᱦᱩᱭᱩᱜ ᱠᱟᱱᱟ᱾ ᱩᱱᱠᱩ ᱠᱚ ᱡᱟ ᱠᱚ ᱢᱮᱱ ᱮᱫᱟ, ᱚᱱᱟ ᱠᱚ ᱡᱟᱧ ᱠᱟᱹᱢᱤᱭᱮᱫᱟ, ᱚᱱᱟ ᱠᱟᱹᱢᱤ ᱮᱠᱫᱚᱢ ᱡᱚᱛᱷᱟᱨᱛᱷᱚ, ᱢᱟᱱᱮ ᱢᱤᱫᱴᱟᱝ ᱦᱚᱸ ᱵᱷᱩᱞ ᱫᱚ ᱵᱟᱝ ᱥᱮᱱ ᱞᱮᱱᱟ᱾ ᱚᱱᱟ ᱤᱧ ᱧᱮᱞ ᱠᱮᱫᱟ ᱠᱟᱹᱢᱤ ᱠᱟᱛᱮ, ᱮᱠᱫᱚᱢ ᱴᱷᱤᱠ᱾ ᱛᱚᱵᱮ ᱱᱮᱛᱟᱨ ᱫᱚ ᱰᱟᱹᱱ ᱰᱟᱹᱠᱷᱤᱱ ᱫᱚ ᱢᱮᱱᱟᱜ ᱠᱚ ᱨᱮᱦᱚᱸ ᱢᱮᱱᱟᱜ ᱜᱮᱭᱟ, ᱠᱤᱱᱛᱩ ᱱᱮᱛᱟᱨ ᱫᱚ ᱩᱱᱟᱹᱜ ᱫᱚ ᱵᱟᱹᱱᱩᱜ᱾ ᱱᱟᱹᱣᱛᱟᱹᱭ ᱱᱟᱠᱚ᱾ ᱦᱮᱸ, ᱱᱟᱹᱣᱛᱟᱹᱭ ᱫᱟᱠᱚ ᱟᱨ ᱥᱟᱥᱚᱱ ᱧᱚᱜ ᱠᱮᱫ ᱠᱚᱣᱟ ᱠᱚ, ᱚᱱᱟ ᱥᱟᱥᱚᱱ᱾ ᱞᱟᱦᱟᱛᱮ ᱞᱮᱠᱟ ᱫᱚ ᱱᱮᱛᱟᱨ ᱫᱚ ᱩᱱᱟᱹᱜ ᱮᱱᱛᱮᱫ ᱵᱟᱢ ᱠᱟᱹᱢᱤ ᱵᱟᱲᱟᱭᱮᱫ ᱠᱟᱱ ᱛᱮᱢ ᱦᱤᱲᱤᱧ ᱤᱫᱤᱭᱮᱫᱟ, ᱵᱟᱝ? ᱵᱟᱝ᱾ ᱵᱚᱞᱮ, ᱮᱱᱟᱝ ᱞᱮᱠᱟ ᱚᱱᱠᱟ ᱦᱚᱸ ᱵᱟᱝ ᱦᱮᱱᱟᱜᱼᱟ, ᱟᱨ ᱩᱱᱟᱹᱜ ᱥᱟᱥᱚᱱ ᱮᱱᱟ ᱫᱤᱥᱚᱢ᱾ ᱟᱵᱚ ᱦᱚᱸ ᱟᱹᱰᱤ ᱠᱚ ᱰᱟᱸᱰᱚᱢ ᱰᱟᱸᱰᱚᱢ ᱛᱮ ᱟᱛᱳ ᱨᱮᱱ ᱢᱟᱹᱡᱷᱤ ᱯᱟᱨᱟᱱᱤᱠ ᱠᱚ ᱰᱟᱸᱰᱚᱢ ᱰᱟᱸᱰᱚᱢ ᱛᱮ ᱯᱨᱚᱡᱟ ᱠᱚ ᱰᱟᱸᱰᱚᱢ ᱥᱚᱡᱷᱮ ᱠᱮᱫ ᱠᱚᱣᱟ᱾ ᱡᱮᱢᱚᱱ ᱟᱢ ᱡᱟᱦᱟᱸ ᱠᱚᱢ ᱵᱟᱰᱟᱭ ᱠᱟᱱ ᱛᱟᱦᱮᱱ ᱟᱨᱠᱤ, ᱦᱮᱸ? ᱟᱢ ᱡᱟᱦᱟᱸ ᱠᱚᱢ ᱵᱟᱰᱟᱭ ᱠᱟᱱ ᱛᱟᱦᱮᱱ, ᱦᱮᱸ᱾ ᱱᱮᱛᱟᱨ ᱫᱚ ᱟᱭᱢᱟ ᱜᱮᱢ ᱦᱤᱲᱤᱧ ᱤᱫᱤᱭᱮᱫᱟ᱾ ᱪᱮᱫ ᱪᱚ? ᱟᱢ ᱡᱟᱦᱟᱸ ᱠᱚᱢ ᱵᱟᱰᱟᱭ ᱠᱟᱱ ᱛᱟᱦᱮᱱ, ᱦᱮᱸ᱾ ᱱᱮᱛᱟᱨ ᱫᱚ ᱟᱭᱢᱟᱢ ᱦᱤᱲᱤᱧ ᱤᱫᱤᱭᱮᱫᱟ᱾ ᱦᱮᱸ, ᱛᱚ ᱟᱫᱚ ᱛᱚ ᱵᱟᱢ ᱠᱟᱞᱪᱟᱨ ᱞᱮᱠᱷᱟᱡ ᱫᱚ ᱵᱟᱝ ᱦᱤᱲᱤᱧᱚᱜᱼᱟ᱾ ᱚᱱᱟ ᱢᱟ ᱠᱟᱱ ᱜᱮ᱾ ᱟᱨ ᱠᱚᱲᱟ ᱠᱚ ᱧᱮᱞ ᱵᱟᱲᱟ ᱜᱮ ᱦᱩᱭᱩᱜᱼᱟ᱾ ᱧᱮᱞ ᱫᱟᱲᱮ ᱠᱚ᱾ ᱵᱚᱦᱩᱛ ᱠᱤᱪᱷᱩ ᱱᱚᱣᱟ ᱱᱟᱭᱠᱮ ᱨᱮᱭᱟᱜ ᱵᱚᱦᱩᱛ ᱠᱤᱪᱷᱩ ᱱᱤᱭᱚᱢ ᱯᱟᱞᱚᱱ ᱦᱮᱱᱟᱜᱼᱟ, ᱟᱨ ᱵᱚᱦᱩᱛ ᱠᱤᱪᱷᱩ ᱪᱮᱠ ᱦᱩᱭᱩᱜᱼᱟ᱾ ᱚᱱᱮᱠ ᱠᱤᱪᱷᱩ᱾ ᱠᱤᱱᱛᱩ ᱱᱟᱦᱟᱜ ᱠᱟᱛᱷᱟ ᱫᱚ ᱵᱟᱭ ᱞᱟᱣᱲᱟᱭᱟ᱾ ᱵᱚᱪᱷᱚᱨ ᱨᱮ ᱯᱮᱭᱟ ᱵᱟᱨᱭᱟ ᱠᱚ ᱜᱚᱡ ᱵᱮᱫᱚᱜ ᱠᱟᱱᱟ, ᱵᱟᱠᱚ ᱴᱷᱤᱠ ᱠᱚ ᱫᱚᱦᱚ ᱫᱟᱲᱮᱭᱟᱜ ᱠᱟᱱᱟ᱾ ᱱᱤᱭᱟᱹ ᱠᱚᱨᱮ ᱵᱩᱫᱽᱫᱷᱤ ᱫᱚ ᱤᱧ ᱫᱚ ᱦᱤᱱᱟᱹᱧᱟ, ᱱᱮᱛᱟᱨ ᱦᱚᱸ ᱵᱟᱹᱱᱩᱜ ᱟᱠᱟᱫ ᱠᱚᱣᱟ᱾ ᱟᱫᱚ ᱤᱧ ᱦᱚᱧ ᱜᱚᱡ ᱵᱮᱫᱚᱜᱼᱟ ᱱᱮᱛᱟᱨ ᱫᱚ᱾ ᱟᱫᱚ ᱛᱮ ᱟᱭᱢᱟ ᱫᱤᱱ ᱦᱩᱭᱱᱟ᱾ ᱵᱟᱝ ᱛᱮ, ᱡᱟᱱᱟᱢ ᱞᱮᱱᱠᱷᱟᱱ ᱢᱟ ᱜᱩᱡᱩᱜ ᱢᱟ ᱢᱮᱱᱟᱜ ᱜᱮ, ᱚᱱᱟ ᱢᱮᱱᱫᱟᱹᱧ ᱡᱟᱱᱟᱢ ᱞᱮᱱᱠᱷᱟᱱ ᱜᱩᱡᱩᱜ ᱢᱟ ᱢᱮᱱᱟᱜ ᱜᱮ᱾ ᱦᱮᱸ, ᱟᱫᱚ ᱚᱠᱚᱭ ᱪᱚ ᱞᱟᱦᱟ ᱛᱟᱭᱱᱚᱢ, ᱚᱱᱟ ᱫᱚ ᱚᱠᱚᱭ ᱦᱚᱸ ᱵᱟᱵᱚᱱ ᱵᱟᱰᱟᱭᱟ᱾ ᱛᱟᱦᱮᱸ ᱫᱚ ᱚᱠᱚᱭ ᱦᱚᱸ ᱵᱟᱵᱚᱱ ᱵᱟᱝ, ᱵᱟᱝ, ᱵᱟᱝ᱾ ᱛᱚᱵᱮ ᱢᱤᱫᱴᱟᱝ ᱠᱚᱨᱢᱚ ᱴᱷᱤᱠᱮᱢ ᱫᱚᱦᱚ ᱦᱚᱴᱚ ᱠᱟᱜ ᱠᱷᱟᱡ ᱧᱩᱛᱩᱢ ᱛᱟᱦᱮᱱᱟ ᱠᱚᱭᱮᱠ ᱫᱤᱱ᱾ ᱦᱳᱭ, ᱦᱳᱭ, ᱦᱳᱭ᱾ ᱢᱮᱱᱟᱠᱚ ᱩᱱᱤ ᱢᱟᱹᱡᱷᱤ ᱛᱟᱦᱮᱸ ᱠᱟᱱᱟ ᱠᱷᱩᱵ ᱵᱷᱟᱜᱮ᱾ ᱯᱟᱸᱪ ᱡᱚᱲᱟ ᱥᱮ ᱵᱚᱥᱟ ᱰᱟᱸᱰᱟ ᱠᱟᱛᱷᱟ ᱵᱟᱨᱛᱟ ᱡᱚᱛᱚ ᱠᱤᱪᱷᱩ᱾ ᱟᱨ ᱱᱮᱜᱼᱮ ᱱᱤᱭᱟᱹ ᱜᱮ᱾ ᱟᱨ ᱵᱟᱝᱠᱷᱟᱡ ᱫᱚ ᱱᱚᱣᱟ ᱡᱤᱱᱤᱥ ᱫᱚ ᱛᱟᱦᱮᱱᱟ, ᱵᱟᱹᱲᱤᱡᱚᱜᱼᱟ, ᱱᱚᱣᱟ ᱡᱤᱱᱤᱥ ᱫᱚ ᱵᱟᱝ ᱪᱤᱨᱚᱥᱛᱷᱟᱭᱤ ᱫᱚ ᱵᱟᱝ ᱠᱟᱱᱟ᱾ ᱱᱚᱣᱟ ᱫᱚ ᱯᱟᱞᱴᱟᱜ ᱯᱟᱞᱴᱤ ᱡᱤᱱᱤᱥ ᱫᱚ᱾ ᱛᱚᱵᱮ ᱥᱮᱨᱚᱠᱚᱢ ᱣᱟᱨᱤᱥ ᱥᱮᱨᱚᱠᱚᱢ ᱵᱚᱞᱮ ᱵᱚᱝᱥᱚ ᱵᱟᱞᱟ ᱠᱚ ᱛᱟᱦᱮᱱ ᱠᱷᱟᱡ ᱩᱱᱠᱩ ᱠᱚ ᱩᱪᱟᱹᱲ ᱪᱟᱞᱟᱜᱼᱟ᱾ ᱩᱪᱟᱹᱲ ᱪᱟᱞᱟᱜᱼᱟ᱾ ᱱᱮᱛᱟᱨ ᱠᱟᱛᱮ ᱫᱚ ᱮᱱᱛᱮᱫ ᱦᱟᱺᱰᱤ ᱠᱚ ᱧᱩᱭᱟ, ᱜᱤᱫᱽᱨᱟᱹ ᱵᱟᱠᱚ ᱵᱩᱡᱷᱟᱹᱣᱟ᱾ ᱡᱷᱚᱜᱽᱲᱟᱜ ᱟᱵᱚᱱ ᱢᱚᱡᱽ ᱢᱚᱡᱽ ᱡᱤᱱᱤᱥ ᱨᱮ᱾ ᱢᱚᱡᱽ ᱠᱟᱛᱷᱟ ᱢᱮᱱᱠᱷᱟᱡ ᱢᱚᱡᱟᱜ ᱫᱚ ᱵᱟᱠᱚ ᱪᱟᱞᱟᱣᱟᱜᱼᱟ᱾ ᱟᱠᱚ ᱡᱟ ᱠᱚ ᱢᱮᱱᱟ ᱚᱱᱟᱛᱮ ᱪᱟᱞᱟᱜ ᱢᱮ᱾ ᱡᱟᱦᱟᱱᱟᱜ ᱵᱟᱯᱞᱟ ᱨᱮ ᱦᱚᱨᱮᱠ ᱨᱚᱠᱚᱢ ᱱᱤᱭᱚᱢ ᱢᱮᱱᱟᱜᱼᱟ᱾ ᱤᱛᱩᱫ ᱥᱤᱸᱫᱩᱨ ᱨᱮᱭᱟᱜ ᱢᱤᱫ ᱨᱚᱠᱚᱢ ᱨᱟᱦᱟ ᱢᱮᱱᱟᱜᱼᱟ᱾ ᱛᱟᱨᱯᱚᱨᱮ ᱠᱩᱸᱰᱟᱹ ᱧᱟᱯᱟᱢ ᱨᱮᱭᱟᱜ ᱢᱤᱫ ᱨᱚᱠᱚᱢ ᱱᱤᱭᱚᱢ ᱢᱮᱱᱟᱜᱼᱟ᱾ ᱛᱟᱨᱯᱚᱨᱮ ᱫᱟᱹᱣᱲᱟᱹ ᱪᱮᱛᱟᱱ ᱫᱮᱡᱚᱜ ᱨᱮᱭᱟᱜ ᱚᱱᱟ ᱢᱤᱫ ᱨᱚᱠᱚᱢ ᱱᱤᱭᱚᱢ ᱢᱮᱱᱟᱜᱼᱟ᱾ ᱦᱚᱲᱛᱮ ᱵᱟᱯᱞᱟ ᱨᱮᱭᱟᱜ ᱱᱤᱭᱚᱢ ᱢᱮᱱᱟᱜᱼᱟ᱾ ᱵᱚᱦᱩ ᱠᱤᱪᱷᱩ ᱢᱮᱱᱟᱜᱼᱟ, ᱥᱟᱛ ᱟᱴᱴᱤ ᱱᱤᱭᱚᱢ ᱢᱮᱱᱟᱜᱼᱟ᱾ ᱱᱚᱣᱟ ᱱᱤᱭᱚᱢ ᱫᱚ ᱵᱟᱠᱚ ᱯᱩᱨᱟᱹᱣ ᱫᱟᱲᱮᱭᱟᱜ ᱠᱟᱱᱟ᱾ ᱚᱱᱟ ᱦᱚᱲᱛᱮ ᱵᱟᱯᱞᱟ ᱥᱮ ᱪᱮᱫ ᱮᱢ ᱞᱟᱹᱭ ᱠᱮᱫ, ᱚᱱᱟ ᱫᱚ ᱪᱮᱫ ᱞᱮᱠᱟ? ᱦᱮᱸ? ᱚᱱᱮ ᱦᱚᱲᱛᱮ ᱵᱟᱯᱞᱟᱢ ᱞᱟᱹᱭ ᱠᱮᱫ, ᱚᱱᱟ ᱫᱚ ᱪᱮᱫ ᱞᱮᱠᱟ? ᱦᱚᱲᱟᱜ ᱵᱟᱯᱞᱟ ᱫᱚ ᱮᱱᱛᱮᱫ ᱫᱚ ᱱᱮᱛᱟᱨ ᱠᱟᱛᱮ ᱫᱚ ᱪᱮᱫ ᱮᱢ ᱞᱟᱹᱭᱟ, ᱞᱟᱴ ᱯᱟᱴᱟ ᱪᱟᱵᱟ ᱠᱮᱫᱟ ᱠᱚ᱾ ᱵᱟᱯᱞᱟ ᱪᱮᱫ ᱮᱢ ᱞᱟᱹᱭᱟ? ᱮᱱᱟᱱᱟᱜ ᱫᱚ ᱵᱟᱨᱭᱟ ᱯᱮᱭᱟ ᱜᱮ ᱛᱟᱦᱮᱸ ᱠᱟᱱᱟ, ᱤᱛᱩᱫ ᱥᱤᱸᱫᱩᱨ᱾ ᱤᱛᱩᱫ ᱥᱤᱸᱫᱩᱨ ᱞᱮᱱᱠᱷᱟᱡ ᱠᱚ ᱪᱮᱫ ᱢᱮᱨᱚᱢ ᱪᱮᱭᱟ, ᱢᱟᱹᱡᱷᱤ ᱛᱷᱟᱱ ᱨᱮᱠᱚ ᱚᱵᱟᱜ ᱠᱚᱣᱟ ᱵᱟᱨᱭᱟ᱾ ᱠᱚᱲᱟ ᱥᱮᱫ ᱵᱟᱨᱭᱟ ᱠᱷᱟᱡ ᱠᱩᱲᱤ ᱥᱮᱫ ᱢᱤᱫᱴᱮᱱ᱾ ᱟᱫᱚ ᱤᱛᱩᱫ ᱥᱤᱸᱫᱩᱨ ᱨᱮᱭᱟᱜ᱾ ᱟᱨ ᱚᱱᱠᱟ ᱚᱞ ᱨᱚᱯᱚᱲ ᱠᱟᱛᱮ ᱟᱫᱚ ᱞᱮ ᱱᱚᱣᱟ ᱫᱚ ᱮᱱᱛᱮᱫ ᱡᱟ ᱠᱟᱱᱟ ᱚᱱᱠᱟ ᱜᱮ᱾ ᱟᱨ ᱚᱱᱟ ᱟᱺᱜᱤᱨ, ᱟᱺᱜᱤᱨ? ᱦᱮᱸ? ᱟᱺᱜᱤᱨ ᱵᱟᱯᱞᱟ? ᱟᱺᱜᱤᱨ ᱵᱟᱯᱞᱟ? ᱦᱮᱸ, ᱚᱱᱟ ᱟᱺᱜᱤᱨᱚᱜ ᱠᱚ? ᱦᱮᱸ᱾ ᱠᱚᱲᱟ ᱠᱩᱲᱤ ᱠᱚ ᱟᱺᱜᱤᱨᱚᱜ, ᱚᱱᱟ ᱫᱚ ᱪᱮᱫ ᱞᱮᱠᱟ? ᱚᱱᱟ ᱫᱚ ᱧᱤᱨ ᱵᱟᱯᱞᱟ ᱜᱮ᱾ ᱚᱱᱟ ᱦᱚᱸ ᱯᱟᱸᱡᱟ ᱟᱹᱜᱩ ᱞᱮᱠᱤᱱ ᱠᱷᱟᱡ ᱫᱚ ᱟᱫᱚ ᱚᱱᱟ ᱦᱚᱸ ᱥᱮ ᱡᱟᱦᱟᱸ ᱫᱚ ᱤᱱᱟᱹᱜᱮ᱾ ᱤᱱᱟᱹᱜᱮ ᱞᱟᱜᱟᱜᱼᱟ? ᱦᱮᱸ, ᱛᱚ ᱡᱟᱦᱟᱸ ᱫᱚ ᱟᱫᱚ ᱠᱩᱲᱤ ᱦᱚᱸ ᱡᱩᱫᱟᱹ ᱜᱮᱛᱟᱭᱟ, ᱵᱟᱹᱧ ᱞᱟᱹᱭ ᱠᱚᱣᱟ, ᱦᱚᱸ ᱡᱩᱫᱟᱹ ᱜᱮ ᱡᱩᱛᱩᱜ ᱜᱮᱭᱟ᱾ ᱟᱫᱚ ᱪᱤᱠᱟ ᱠᱮᱫᱟ ᱠᱚ, ᱚᱸᱰᱮ ᱦᱚᱸ ᱚᱸᱰᱮ ᱠᱷᱚᱡ ᱠᱚ ᱩᱫᱩᱜ ᱫᱚᱠᱚ ᱦᱩᱭ ᱪᱟᱵᱟ ᱠᱮᱫᱟ᱾ ᱦᱚᱸ ᱚᱱᱠᱟ ᱜᱮ᱾ ᱟᱫᱚ ᱩᱱᱟᱹᱜ ᱠᱚᱫᱚ ᱱᱮᱛᱟᱨ ᱠᱟᱛᱮᱫ ᱫᱚ ᱵᱟᱠᱚ ᱧᱮᱞ ᱮᱫᱟ, ᱟᱨ ᱵᱟᱠᱚ ᱠᱟᱹᱢᱤ ᱠᱟᱱᱟ᱾ ᱚᱱᱛᱮ ᱜᱮ ᱵᱟᱭ ᱪᱟᱞᱟᱜ ᱠᱷᱟᱡ ᱫᱚ᱾